ᱱᱚᱰᱮ ᱱᱚᱜᱼᱚᱭ ᱱᱤᱛᱚᱜ ᱜᱮᱫ ᱵᱟᱲᱟ ᱦᱩᱭᱩᱜ ᱠᱟᱱᱟ, ᱡᱤᱞ ᱱᱚᱰᱮ ᱞᱮ ᱠᱩᱴᱤᱭ ᱫᱟᱞᱮ᱾ ᱫᱟᱠᱟ ᱱᱤᱛᱚᱜ ᱱᱟᱦᱟᱜ ᱠᱚᱢᱯᱞᱤᱴᱚᱜ ᱠᱟᱱᱟ, ᱴᱷᱤᱠ ᱜᱮᱭᱟ᱾ ᱟᱫᱚ ᱱᱚᱣᱟ ᱫᱚ ᱚᱲᱟᱜ ᱨᱮᱭᱟᱜ ᱪᱟᱣᱞᱮ ᱠᱟᱱ ᱜᱮᱭᱟ᱾ ᱦᱩᱭᱱᱟ, ᱱᱚᱣᱟ ᱫᱚ ᱦᱩᱭᱱᱟ, ᱠᱚᱢᱯᱞᱤᱴ ᱱᱟ᱾ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱦᱮᱯᱤ ᱱᱤᱭᱩ ᱤᱭᱟᱨ, ᱱᱟᱣᱟ ᱥᱟᱞ ᱢᱩᱵᱟᱨᱚᱠ, ᱱᱟᱣᱟ ᱵᱚᱪᱷᱚᱨ ᱡᱚᱦᱟᱨ ᱜᱮ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ? ᱤᱧ ᱫᱚ ᱯᱩᱨᱟᱹᱧ ᱢᱚᱡᱽ ᱜᱮᱭᱟ ᱟᱨ ᱟᱥᱚᱜ ᱠᱟᱹᱱᱟᱹᱧ ᱯᱟᱥᱮᱡ ᱟᱯᱮ ᱥᱟᱱᱟᱢ ᱤᱧ ᱨᱮᱱ ᱥᱟᱵᱥᱠᱨᱟᱭᱵᱟᱨ ᱠᱚ ᱟᱨ ᱛᱤᱱᱟᱹᱜ ᱢᱮᱱᱟᱜ ᱯᱮᱭᱟ ᱵᱷᱤᱣᱟᱨᱥ ᱠᱚ, ᱟᱯᱮ ᱥᱟᱱᱟᱢ ᱯᱮ ᱱᱟᱯᱟᱭ ᱜᱮᱭᱟ᱾ ᱟᱨ ᱛᱮᱦᱮᱧᱟᱜ ᱫᱤᱱ ᱦᱟᱸᱜ ᱪᱮᱫ ᱞᱮᱠᱟ ᱟᱯᱮ ᱥᱮᱫ ᱵᱤᱛᱟᱹᱜ ᱠᱟᱱᱟ, ᱪᱮᱫ ᱞᱮᱠᱟ ᱱᱟᱣᱟ ᱵᱚᱪᱷᱚᱨ ᱯᱮ ᱢᱟᱱᱟᱣᱟ ᱥᱮ ᱵᱟᱯᱮ ᱢᱟᱱᱟᱣ ᱮᱫᱟ? ᱛᱚᱵᱮ ᱠᱚᱢᱮᱱᱴ ᱨᱮ ᱱᱟᱜ ᱯᱮ ᱵᱟᱰᱟᱭ ᱦᱚᱪᱚᱧᱟ᱾ ᱟᱨ ᱟᱞᱮ ᱫᱚ ᱱᱚᱜᱼᱚ ᱱᱚᱛᱮ ᱞᱮ ᱦᱮᱡ ᱟᱠᱟᱱᱟ, ᱜᱟᱰᱟ ᱥᱮᱫ ᱞᱮ ᱦᱮᱡ ᱟᱠᱟᱱᱟ᱾ ᱯᱩᱨᱟᱹ ᱱᱚᱸᱰᱮ ᱟᱞᱮᱭᱟᱜ ᱨᱮᱰᱤ ᱴᱷᱤᱠ ᱠᱟᱱᱟ, ᱴᱷᱤᱠ ᱜᱮᱭᱟ᱾ ᱟᱨ ᱟᱞᱮ ᱫᱚ ᱮᱱᱟᱱ ᱨᱮᱜᱮ ᱞᱮ ᱦᱮᱡ ᱟᱠᱟᱱᱟ, ᱞᱟᱜᱽ ᱵᱷᱟᱜᱽ 7 ᱵᱟᱡᱮ ᱞᱮᱠᱟ ᱱᱚᱸᱰᱮ ᱞᱮ ᱛᱤᱭᱟᱹᱜ ᱠᱟᱫᱟ᱾ ᱟᱫᱚ ᱱᱚᱸᱰᱮ ᱡᱚᱛᱚ ᱨᱮᱰᱤ ᱦᱩᱭᱱᱟ᱾ ᱱᱚᱜᱼᱚᱭ ᱡᱤᱞ, ᱱᱚᱸᱰᱮ ᱢᱩᱨᱜᱟ ᱡᱤᱞ ᱠᱟᱱᱟ, ᱭᱟᱱᱤ ᱠᱤ ᱥᱤᱢ ᱥᱟᱺᱰᱤ ᱡᱤᱞ ᱠᱩᱴᱤ ᱦᱩᱭ ᱠᱟᱱᱟ᱾ ᱱᱩᱭᱴᱟᱜ ᱦᱚᱸᱰᱮ ᱠᱩᱴᱤ ᱫᱟ, ᱫᱟᱠᱟ ᱦᱟᱸᱰᱮ ᱞᱮ ᱪᱚᱸᱫᱟ ᱠᱟᱫᱟ, ᱜᱟᱹᱰᱤ ᱱᱚᱸᱰᱮ ᱢᱮᱱᱟᱜ ᱛᱟᱞᱮᱭᱟ᱾ ᱟᱨ ᱟᱯᱮ ᱱᱟᱦᱟᱜ ᱚᱠᱟ ᱥᱮᱫ ᱨᱮᱯᱮ ᱢᱟᱱᱟᱣ ᱮᱫᱟ, ᱴᱷᱤᱠ ᱜᱮᱭᱟ, ᱠᱚᱢᱮᱱᱴ ᱨᱮ ᱱᱟᱦᱟᱜ ᱵᱟᱰᱟᱭ ᱦᱚᱪᱚᱧ ᱯᱮ ᱱᱟᱦᱟᱜ᱾ ᱟᱨ ᱪᱮᱫ ᱥᱮᱞᱮ ᱟᱯᱮ ᱯᱮ ᱢᱟᱱᱟᱣ ᱮᱫᱟ, ᱭᱟᱱᱤ ᱠᱤ ᱵᱚᱞᱮ ᱪᱮᱫ ᱡᱤᱞ, ᱢᱩᱨᱜᱟ ᱥᱮ ᱠᱟᱹᱥᱤ ᱡᱤᱞ ᱥᱮ ᱟᱨᱦᱚᱸ ᱮᱢᱟᱱ ᱛᱮᱭᱟᱜ ᱡᱤᱞ ᱢᱮᱱᱟᱜᱼᱟ, ᱜᱮᱰᱮ ᱠᱚ ᱢᱮᱱᱟᱜ ᱠᱚᱣᱟ, ᱩᱱᱠᱩ ᱠᱚ ᱪᱮᱫ ᱠᱚ᱾ ᱟᱫᱚ ᱠᱚᱢᱮᱱᱴ ᱱᱟᱦᱟᱜ ᱵᱟᱰᱟᱭ ᱦᱚᱪᱚᱧ ᱯᱮ ᱟᱨ ᱧᱮᱞ ᱦᱚᱪᱚᱭᱮᱫ ᱯᱮᱭᱟᱹᱧ ᱱᱟᱦᱟᱜ ᱛᱮᱦᱮᱧᱟᱜ ᱫᱤᱱ ᱱᱟᱦᱟᱜ ᱪᱮᱫ ᱞᱮᱠᱟ ᱟᱞᱮᱭᱟᱜ ᱵᱤᱛᱟᱹᱜ ᱠᱟᱱᱟ, ᱴᱷᱤᱠ ᱜᱮᱭᱟ᱾ ᱟᱨ ᱜᱟᱛᱮ ᱠᱚ, ᱱᱚᱣᱟ ᱵᱷᱤᱰᱤᱭᱳ ᱱᱟᱦᱟᱜ ᱵᱤᱱᱟᱹ ᱥᱠᱤᱯ ᱛᱮ ᱱᱟᱦᱟᱜ ᱧᱮᱞ ᱯᱮ, ᱟᱨ ᱱᱚᱣᱟ ᱪᱮᱱᱮᱞ ᱨᱮᱯᱮ ᱱᱟᱣᱟ ᱠᱷᱟᱡ ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ᱾ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱟᱨ ᱦᱩᱭ ᱫᱟᱲᱮᱭᱟᱜ ᱠᱷᱟᱡ ᱥᱮᱭᱟᱨ ᱯᱮ ᱱᱟᱦᱟᱜ, ᱴᱷᱤᱠ ᱜᱮᱭᱟ᱾ ᱟᱨ ᱱᱚᱜᱼᱚ ᱱᱚᱝᱠᱟ ᱢᱮᱱᱟᱜᱼᱟ ᱛᱮᱦᱮᱧᱟᱜ ᱱᱟᱡᱟᱨᱟ᱾ ᱱᱚᱛᱮ ᱱᱟᱦᱟᱜ ᱟᱹᱰᱤ ᱠᱟᱡᱟᱠ ᱜᱮ ᱱᱟᱦᱟᱜ ᱦᱚᱲ ᱠᱚ ᱦᱤᱡᱩᱜᱼᱟ, ᱟᱫᱚ ᱱᱤᱛ ᱫᱚ ᱵᱟᱠᱚ ᱦᱮᱡ ᱡᱟᱨᱣᱟ ᱟᱠᱟᱱ ᱛᱮ ᱵᱚᱞᱮ ᱟᱞᱮ ᱮᱱᱟᱱ ᱨᱮᱞᱮ ᱦᱮᱡ ᱟᱠᱟᱱ ᱛᱮ᱾ ᱱᱤᱛ ᱦᱤᱡᱩᱜ ᱱᱟᱦᱟᱜ ᱠᱚ ᱮᱦᱚᱵᱟ ᱱᱟᱦᱟᱜ, ᱱᱤᱛᱚᱜ ᱱᱚᱛᱮ ᱠᱚ ᱯᱩᱨᱟᱹ ᱱᱟᱦᱟᱜ ᱵᱷᱤᱲ ᱱᱟᱦᱟᱜ ᱞᱟᱜᱟᱜᱼᱟ᱾ ᱟᱨ ᱧᱮᱞ ᱫᱟᱵᱚᱱ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱮᱫᱟ, ᱴᱷᱤᱠ ᱜᱮᱭᱟ᱾ ᱚᱱᱟ ᱤᱭᱟᱹᱛᱮ ᱟᱯᱮ ᱱᱚᱣᱟ ᱵᱞᱚᱜ ᱨᱮ ᱱᱟᱦᱟᱜ ᱛᱟᱦᱮᱱ ᱯᱮ ᱱᱟᱦᱟᱜ ᱠᱚᱱᱴᱤᱱᱤᱭᱩ, ᱵᱤᱱᱟᱹ ᱥᱠᱤᱯ ᱛᱮ ᱱᱟᱦᱟᱜ ᱧᱮᱞ ᱯᱮ ᱱᱚᱣᱟ ᱵᱷᱤᱰᱤᱭᱳ᱾ ᱛᱚ ᱫᱮᱞᱟ ᱧᱟᱯᱟᱢᱚᱜ ᱠᱟᱱᱟ ᱵᱚᱱ ᱱᱟᱦᱟᱜ᱾ ᱛᱚ ᱫᱟᱠᱟ ᱠᱚ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱧᱮᱞ ᱫᱟᱵᱚᱱ ᱱᱟᱦᱟᱜ᱾ ᱟᱞᱮ ᱴᱷᱮᱭᱟᱜ ᱜᱟᱰᱟ ᱠᱟᱱ ᱜᱮᱭᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱟᱞᱮ ᱴᱷᱮᱭᱟᱜ ᱜᱟᱰᱟ᱾ ᱟᱨ ᱱᱚᱸᱰᱮ ᱠᱷᱚᱡ ᱟᱞᱮ ᱚᱲᱟᱜ 2 ᱠᱤᱞᱳᱢᱤᱴᱟᱨ ᱡᱤᱞᱤᱧᱟ, ᱟᱫᱚ ᱥᱟᱲᱮ᱾ ᱛᱚ ᱜᱟᱛᱮ ᱠᱚ, ᱱᱚᱸᱰᱮ ᱱᱚᱜᱼᱚᱭ ᱱᱤᱛᱚᱜ ᱜᱮᱫ ᱵᱟᱲᱟ ᱦᱩᱭᱩᱜ ᱠᱟᱱᱟ ᱡᱤᱞ, ᱱᱚᱸᱰᱮ ᱞᱮ ᱠᱩᱴᱤᱭ ᱫᱟᱞᱮ᱾ ᱱᱩᱭ ᱵᱟᱨᱭᱟᱭ ᱟᱹᱜᱩ ᱞᱮᱫ ᱠᱤᱱᱟ, ᱵᱟᱨᱭᱟ ᱥᱟᱺᱰᱤ ᱟᱨ ᱵᱚᱱ ᱦᱟᱛᱟᱲ, ᱵᱚᱱ ᱦᱟᱛᱟᱲ᱾ ᱱᱩᱭ ᱵᱟᱨᱭᱟ ᱥᱟᱺᱰᱤ ᱟᱹᱜᱩ ᱠᱟᱜ ᱠᱤᱱᱟ ᱪᱚᱱᱫᱚᱱ, ᱟᱨ ᱟᱞᱮ ᱨᱮᱱ ᱢᱮᱱᱟᱜ ᱠᱤᱱᱟ ᱵᱟᱨᱭᱟ᱾ ᱟᱫᱚ ᱟᱞᱮᱭᱟᱜ ᱫᱚ ᱠᱩᱴᱤ ᱠᱚᱫᱚ ᱡᱚᱛᱚ ᱨᱮᱰᱤᱭᱮᱱᱟ ᱱᱤᱛᱚᱜ᱾ ᱱᱚᱸᱰᱮ ᱛᱚᱞᱟ ᱠᱚᱲᱟᱭ ᱠᱩᱴᱤᱭᱮᱫᱟ, ᱟᱨ ᱱᱚᱛᱮ ᱨᱮ ᱢᱟᱹᱭ ᱦᱚᱸᱭ ᱦᱮᱡ ᱠᱟᱱᱟ, ᱵᱤᱴᱤ ᱦᱚᱸᱭ ᱦᱮᱡ ᱠᱟᱱᱟ, ᱵᱟᱹᱵᱩ ᱦᱚᱸᱭ ᱦᱮᱡ ᱠᱟᱱᱟ, ᱦᱟᱱᱛᱮ ᱨᱮ ᱢᱮᱱᱟᱭᱟ ᱡᱚᱛᱚᱱ ᱵᱟᱹᱵᱩ᱾ ᱡᱚᱛᱚᱱ ᱫᱚᱭ ᱫᱟᱠᱟᱭᱮᱫ ᱠᱟᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜᱼᱟ ᱪᱮᱫ ᱞᱮᱠᱟ ᱫᱟᱠᱟ ᱠᱚ ᱤᱥᱤᱱᱚᱜ ᱠᱟᱱᱟ ᱥᱮ ᱵᱟᱝ᱾ ᱚᱠᱚᱭ ᱤᱥᱤᱱᱚᱜ ᱠᱟᱱᱟ ᱥᱮ ᱵᱟᱝ ᱫᱟᱠᱟ? ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜᱼᱟ᱾ ᱚᱱᱠᱟ ᱢᱮᱱᱟᱜᱼᱟ᱾ ᱱᱚᱜᱼᱚ ᱱᱚᱣᱟ ᱯᱟᱛᱲᱟ ᱠᱚᱞᱮ ᱟᱹᱜᱩ ᱠᱟᱫᱟ, ᱟᱨ ᱪᱟᱣᱞᱮ ᱦᱚᱸ ᱢᱮᱱᱟᱜᱼᱟ᱾ ᱪᱟᱣᱞᱮ ᱫᱚᱞᱮ ᱠᱷᱟᱫᱽᱞᱮ ᱠᱟᱫᱟ, ᱱᱩᱭᱟᱜ ᱪᱟᱣᱞᱮ ᱫᱚ ᱟᱹᱣᱨᱤ ᱦᱤᱡᱩᱜᱼᱟ᱾ ᱢᱚᱥᱞᱟ ᱱᱚᱸᱰᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ᱾ ᱱᱚᱣᱟ ᱥᱩᱱᱩᱢ ᱠᱟᱱᱟ ᱦᱟᱝ? ᱱᱚᱣᱟ ᱛᱟᱦᱞᱮ ᱢᱚᱥᱞᱟ ᱠᱚ ᱢᱮᱱᱟᱜᱼᱟ᱾ ᱤᱧᱟᱹᱜ ᱦᱤᱡᱩᱜ ᱠᱟᱱᱟ ᱦᱟᱸᱜ᱾ ᱟᱢᱟᱜ ᱛᱤᱨᱮ ᱦᱤᱡᱩᱜᱼᱟ? ᱦᱤᱡᱩᱜᱼᱟ ᱟᱨ ᱟᱫᱷᱟ ᱜᱷᱚᱱᱴᱟ ᱵᱟᱫ᱾ ᱩᱥᱟᱹᱨᱟ ᱛᱮ ᱯᱷᱳᱱ ᱜᱚᱫ ᱟᱠᱚ ᱢᱮ, ᱵᱟᱢ ᱯᱷᱳᱱ ᱠᱟᱜ ᱠᱚᱣᱟ? ᱱᱤᱭᱟᱹ ᱵᱟᱝ ᱠᱩᱴᱨᱟᱹᱭᱟ, ᱫᱮᱱ ᱫᱷᱤᱨᱤᱭᱟ᱾ ᱢᱟ ᱫᱟᱠᱟ ᱫᱚ ᱤᱥᱤᱱ ᱴᱷᱤᱠ ᱠᱟᱱᱟ᱾ ᱦᱩᱭᱱᱟ, ᱱᱚᱣᱟ ᱫᱚ ᱦᱩᱭᱱᱟ, ᱠᱚᱢᱯᱞᱤᱴ ᱱᱟ? ᱞᱟᱡ ᱵᱟᱝ ᱦᱩᱭ ᱠᱟᱱᱟ᱾ ᱢᱟ ᱜᱮᱫ ᱢᱮ, ᱚᱱᱟ ᱠᱚ ᱜᱮᱫ ᱢᱮ, ᱚᱱᱟ ᱤᱭᱟᱹ᱾ ᱦᱮᱸ, ᱟᱞᱚᱢ ᱜᱤᱰᱤ ᱠᱟᱜᱼᱟ ᱞᱟᱡ ᱠᱚᱫᱚ᱾ ᱱᱚᱜᱼᱚᱭ᱾ ᱪᱮᱫ ᱱᱚᱣᱟ ᱫᱚ ᱪᱮᱫ ᱵᱮᱱᱟᱣ ᱠᱮᱫᱟᱭᱟ? ᱦᱟᱱᱛᱮ ᱨᱮ ᱧᱮᱞ ᱢᱮ, ᱦᱟᱱᱛᱮ ᱨᱮ ᱫᱩ, ᱦᱟᱱᱛᱮ ᱨᱮ ᱧᱮᱞ ᱢᱮ, ᱦᱟᱱᱛᱮ ᱨᱮ᱾ ᱦᱟᱱᱛᱮ ᱨᱮ ᱧᱮᱞ ᱢᱮ ᱢᱟᱹᱭ᱾ ᱦᱟᱱᱛᱮ ᱨᱮ, ᱦᱟᱱᱛᱮ ᱨᱮ᱾ ये तो क्या है रे? Leg piece? Leg piece है। ᱱᱩᱭ ᱠᱚᱲᱟ ᱧᱮᱞᱮ ᱢᱮ, ᱟᱹᱰᱤ ᱟᱹᱰᱤ ᱠᱷᱟᱛᱨᱟ ᱞᱮᱜ ᱯᱤᱥ ᱮ ᱵᱮᱱᱟᱣ ᱠᱟᱫᱟ᱾ ᱞᱮᱜ ᱯᱤᱥ ᱫᱚ ᱵᱟᱝ ᱵᱮᱱᱟᱣ ᱦᱩᱭᱩᱜᱼᱟ᱾ ᱪᱮᱫ ᱵᱮᱱᱟᱣ ᱦᱩᱭᱩᱜᱼᱟ? ᱛᱤᱱᱟᱹᱜ? ᱵᱟᱨᱭᱟ ᱵᱟᱨᱭᱟ ᱵᱮᱱᱟᱣ ᱢᱮ, ᱵᱟᱨᱭᱟ ᱵᱮᱱᱟᱣ ᱢᱮ, ᱟᱹᱰᱤ᱾ ᱦᱮᱸ᱾ ᱚᱱᱟ ᱢᱟ ᱡᱤᱞ ᱠᱟᱱ ᱠᱷᱮᱯᱟ, ᱚᱱᱟ ᱢᱟ ᱤᱱᱠᱟ ᱛᱮᱜᱮᱢ ᱤᱭᱟᱹ, ᱪᱮᱫ ᱜᱮᱢ ᱥᱟᱢᱟᱜ ᱫᱟ ᱚᱱᱟ ᱫᱚ? ᱜᱮᱫ ᱢᱮ᱾ ᱵᱟᱝ ᱜᱮᱫᱚᱜᱼᱟ ᱡᱤᱞ᱾ ᱪᱮᱫ ᱞᱮᱠᱟ? ᱚᱸᱰᱮ ᱠᱮᱴᱮᱡ ᱵᱟᱞᱟ ᱤᱭᱟᱹ ᱢᱮᱱᱟᱜᱼᱟ᱾ ᱢᱤᱫ ᱫᱷᱟᱣ ᱨᱮᱜᱮ, ᱢᱤᱫ ᱫᱷᱟᱣ ᱨᱮᱜᱮ ᱚᱱᱠᱟ ᱡᱤᱞᱮᱢ ᱵᱮᱨᱵᱟᱫ ᱦᱚᱪᱚᱭᱟ᱾ ᱟᱪᱪᱷᱟ, ᱚᱱᱟ ᱠᱟᱛᱷᱟ ᱠᱟᱱᱟ᱾ ᱢᱤᱫ ᱫᱷᱟᱣ ᱨᱮᱜᱮ᱾ ᱱᱚᱣᱟ ᱫᱚ ᱚᱸᱰᱮ ᱢᱟᱱ ᱞᱮ ᱤᱭᱟᱹᱜᱼᱟ ᱛᱷᱚᱝ᱾ ᱡᱤᱞ ᱠᱟᱴᱟᱜᱼᱟ᱾ ᱛᱤᱱᱟᱹᱜ ᱠᱚ ᱛᱟᱦᱮᱸ ᱠᱟᱱᱟ ᱟᱯᱮ ᱨᱮᱱ? ᱛᱤᱱᱟᱹᱜ ᱥᱤᱢᱮᱢ ᱟᱹᱜᱩ ᱞᱮᱫ ᱠᱤᱱᱟ? ᱵᱟᱨᱭᱟ? ᱟᱨᱚ ᱟᱹᱜᱩᱭᱮᱫ ᱠᱚᱣᱟ ᱠᱚ᱾ ᱛᱤᱱᱟᱹᱜ ᱠᱟᱛᱮᱢ ᱦᱟᱛᱟᱣ ᱞᱮᱫ ᱠᱤᱱᱟ? ᱵᱟᱱᱟᱨ ᱨᱮ ᱛᱤᱱᱟᱹᱜ? 1000? 1000᱾ ᱛᱚ ᱱᱩᱭ ᱵᱟᱨᱭᱟ ᱟᱹᱜᱩ ᱞᱮᱫ ᱠᱤᱱᱟ, ᱵᱟᱨᱭᱟ ᱨᱮ 1000 ᱮ ᱮᱢ ᱞᱮᱫᱟ, ᱴᱷᱤᱠ ᱜᱮᱭᱟ᱾ ᱟᱨ ᱟᱞᱮ ᱨᱮᱱ ᱦᱚᱸ ᱵᱟᱨᱭᱟ ᱠᱤᱱ ᱛᱟᱦᱮᱸ ᱠᱟᱱᱟ, ᱟᱫᱚ ᱟᱞᱮ ᱦᱚᱸ ᱤᱱᱠᱟ ᱜᱟᱱ ᱜᱮ ᱯᱟᱥᱮᱡ ᱛᱟᱞᱟ ᱠᱚᱲᱟᱭ ᱦᱟᱛᱟᱣ ᱟᱹᱜᱩ ᱠᱟᱜ ᱠᱚᱣᱟ᱾ ᱟᱨ ᱧᱮᱞ ᱫᱟᱵᱚᱱ ᱦᱟᱸᱜ, ᱱᱚᱜᱼᱚᱭ ᱯᱮ ᱧᱮᱞ ᱫᱟᱲᱮᱭᱟᱜᱼᱟ, ᱡᱤᱞ ᱢᱤᱫ ᱯᱟᱛᱲᱟ ᱢᱮᱱᱟᱜᱼᱟ, ᱴᱷᱤᱠ ᱜᱮᱭᱟ᱾ ᱛᱤᱦᱤᱧ ᱫᱚ ᱱᱟᱦᱟᱜ ᱟᱹᱰᱤ ᱢᱚᱥᱛᱤ ᱱᱟᱦᱟᱜ ᱩᱲᱟᱹᱣ ᱦᱩᱭᱩᱜᱼᱟ, ᱮᱠᱫᱚᱢ ᱯᱩᱨᱟᱹ ᱡᱚᱢ ᱧᱩ ᱦᱩᱭᱩᱜᱼᱟ᱾ ᱟᱫᱚ ᱯᱩᱨᱟᱹ ᱱᱚᱸᱰᱮ ᱦᱟᱸᱜ ᱞᱮ ᱨᱮᱰᱤᱭᱟ, ᱟᱨ ᱜᱚᱜᱚ ᱛᱟᱠᱚ ᱱᱟᱦᱟᱜ ᱠᱚ ᱦᱤᱡᱩᱜᱼᱟ ᱱᱟᱦᱟᱜ, ᱱᱤᱛᱚᱜ ᱵᱟᱞᱮ ᱯᱷᱳᱱ ᱦᱟᱛᱟᱲ ᱠᱟᱜ ᱠᱚᱣᱟ, ᱚᱲᱟᱜ ᱨᱮ ᱱᱟᱦᱟᱜ ᱢᱮᱱᱟᱜ ᱠᱚᱣᱟ᱾ ᱟᱫᱚ ᱨᱮᱰᱤ ᱠᱟᱜ ᱞᱟᱹᱜᱤᱫ ᱞᱮ ᱱᱟᱦᱟᱜ, ᱤᱥᱠᱮ ᱵᱟᱫ ᱱᱟᱦᱟᱜ ᱞᱮ ᱯᱷᱳᱱ ᱟᱠᱚᱣᱟ ᱵᱚᱞᱮ, "ᱦᱮᱸ ᱢᱟ ᱤᱥᱤᱱ ᱱᱟ, ᱦᱤᱡᱩᱜ ᱯᱮ᱾" ᱟᱫᱚ ᱦᱤᱡᱩᱜ ᱟᱠᱚ ᱱᱟᱦᱟᱜ ᱛᱤᱨᱮ᱾ ᱟᱨ ᱱᱚᱸᱰᱮ ᱞᱮᱜ ᱯᱤᱥ ᱮ ᱵᱮᱱᱟᱣ ᱮᱫᱟ ᱯᱩᱨᱟᱹ ᱮᱠᱫᱚᱢ ᱱᱩᱭ ᱦᱚᱸᱭ᱾ ᱪᱮᱫ ᱞᱮᱠᱟᱢ ᱚᱪᱚᱜ ᱠᱮᱫᱟ? ᱢᱤᱫᱴᱮᱡ ᱜᱟᱱ ᱛᱟᱦᱮᱸ ᱦᱚᱪᱚᱝ, ᱢᱤᱫᱴᱮᱡ ᱜᱟᱱ᱾ ᱚᱠᱚᱭ ᱤᱥᱤᱱᱚᱜ ᱠᱟᱱᱟ ᱥᱮ ᱵᱟᱝ? ᱵᱟᱝ ᱭᱟ, ᱱᱚᱣᱟ᱾ ᱧᱮᱞ ᱢᱮ, ᱟᱸᱡᱮᱫᱚᱜ ᱠᱟᱱᱟ ᱯᱟᱥᱮ᱾ ᱫᱟᱠᱟ ᱵᱚᱱ ᱧᱮᱞ ᱠᱟᱜ ᱜᱮ ᱥᱮ ᱜᱟᱛᱮ ᱠᱚ, ᱤᱥᱤᱱᱚᱜ ᱠᱟᱱᱟ ᱥᱮ ᱵᱟᱝ? ᱵᱟᱹᱧ ᱞᱟᱜᱟᱣᱟ ᱵᱟᱝ? ᱴᱷᱤᱠ ᱜᱮᱭᱟ᱾ ᱫᱟᱜ ᱱᱚᱣᱟ ᱨᱮ ᱠᱚᱢ ᱱᱟ ᱛᱷᱚᱲᱟ, ᱫᱟᱠᱟ ᱨᱮ, ᱚᱱᱟ ᱤᱭᱟᱹᱛᱮ ᱱᱚᱣᱟᱧ ᱞᱟᱜᱟᱣ ᱫᱟ, ᱛᱷᱚᱲᱟ ᱜᱟᱱ ᱫᱟᱜ ᱤᱧ ᱞᱟᱜᱟᱣ ᱫᱟ᱾ ᱟᱫᱚ ᱯᱩᱨᱟᱹ ᱞᱟᱴᱟ ᱯᱟᱴᱟᱜᱼᱟ᱾ ᱤᱱᱠᱟ ᱜᱮᱭᱟ, ᱦᱩᱭᱱᱟᱭᱟ᱾ ᱟᱫᱚ ᱛᱩᱱᱩᱢ ᱢᱮ᱾ ᱟᱯᱮ ᱧᱮᱞ ᱫᱟᱲᱮᱭᱟᱜᱼᱟ, ᱫᱟᱠᱟ ᱱᱤᱛᱚᱜ ᱱᱟᱦᱟᱜ ᱠᱚᱢᱯᱞᱤᱴᱚᱜ ᱠᱟᱱᱟ, ᱴᱷᱤᱠ ᱜᱮᱭᱟ᱾ ᱟᱫᱚ ᱱᱚᱣᱟ ᱫᱚ ᱚᱲᱟᱜ ᱨᱮᱭᱟᱜ ᱪᱟᱣᱞᱮ ᱠᱟᱱ ᱜᱮᱭᱟ, ᱚᱱᱟ ᱤᱭᱟᱹᱛᱮ ᱛᱷᱚᱲᱟ ᱤᱱᱟᱹᱜ ᱤᱭᱟᱹ ᱵᱟᱝ ᱧᱮᱞᱚᱜᱼᱟ᱾ ᱢᱚᱡᱽ ᱫᱚ ᱢᱚᱡᱽ ᱜᱮᱭᱟ ᱵᱚᱞᱮ, ᱫᱮᱥᱤ ᱪᱟᱣᱞᱮ ᱠᱟᱱᱟ, ᱢᱚᱡᱟ ᱜᱮ ᱟᱹᱭᱠᱟᱹᱜᱼᱟ ᱡᱚᱢ ᱨᱮ᱾ ᱟᱹᱰᱤ ᱡᱟᱹ ᱦᱚᱸ ᱵᱟᱝ ᱫᱟᱠᱟ ᱦᱩᱭᱩᱜᱼᱟ, ᱵᱟᱠᱷᱟᱡ ᱫᱚ ᱜᱚᱱᱰᱚᱜᱳᱞᱚᱜᱼᱟ᱾ ᱟᱹᱣᱨᱤᱭᱟᱜᱼᱟ ᱭᱟ᱾ ᱦᱮᱸ? ᱟᱹᱣᱨᱤᱭᱟᱜᱼᱟ᱾ ᱫᱩᱞ ᱪᱟᱵᱟᱭᱫᱟᱹᱧ ᱥᱮ ᱭᱟ᱾ ᱟᱨ ᱱᱚᱣᱟ ᱫᱟᱠᱟ ᱠᱚ ᱢᱮᱱᱟᱜᱼᱟ᱾ ᱭᱟ, ᱵᱚᱞᱚᱜ ᱠᱟᱱᱟ ᱭᱟ ᱱᱚᱣᱟ ᱨᱮᱭᱟᱜ᱾ ᱞᱟᱡ ᱥᱟᱯᱷᱟ ᱨᱮᱱᱟᱜ ᱛᱟᱹᱨᱤᱠᱟᱢ ᱵᱟᱰᱟᱭᱟ? ᱥᱟᱯᱷᱟᱭ ᱢᱮᱥᱮ᱾ ᱛᱷᱚᱲᱟ ᱜᱟᱱ ᱵᱟᱝ ᱤᱥᱤᱱ ᱠᱟᱱᱟ᱾ ᱛᱷᱚᱲᱟ ᱜᱟᱱ ᱵᱟᱝ ᱤᱥᱤᱱ ᱠᱟᱱᱟ᱾ ᱦᱟᱨᱛᱟ ᱫᱚ ᱚᱪᱚᱜ ᱜᱤᱰᱤ ᱠᱟᱜ ᱦᱩᱭᱩᱜᱼᱟ ᱥᱮ ᱵᱟᱝ? ᱪᱮᱫ ᱦᱟᱨᱛᱟᱭᱟ? ᱜᱟᱛᱮ ᱠᱚ, ᱱᱚᱰᱮ ᱢᱤᱫᱴᱮᱡ ᱯᱤᱠᱱᱤᱠ ᱥᱟᱺᱰᱤ ᱱᱚᱰᱮ ᱞᱮ ᱵᱟᱜᱫᱟᱣ ᱠᱟᱫᱮᱭᱟ᱾ ᱟᱫᱚ ᱫᱟᱹᱲ ᱦᱚᱪᱚ ᱠᱟᱫᱮᱭᱟᱞᱮ, ᱟᱫᱚ ᱱᱤᱛᱚᱜ ᱞᱮ ᱥᱟᱵ ᱫᱟᱲᱮᱭᱟᱭ ᱠᱟᱱᱟ ᱥᱮ ᱵᱟᱝ, ᱵᱟᱠᱷᱟᱡ ᱫᱚ ᱡᱚᱢ ᱠᱚ ᱪᱟᱵᱟᱭᱮᱱᱟ ᱥᱟᱱᱟᱢ᱾ ᱢᱟ ᱥᱚᱦᱚᱨᱚᱢ, ᱥᱚᱦᱚᱨᱚᱢ᱾ ᱚᱸᱰᱮ ᱯᱮ ᱧᱮᱞ ᱫᱟᱲᱮᱭᱟᱜᱼᱟ, ᱱᱩᱭ ᱮᱠᱫᱚᱢ ᱟᱹᱰᱤ ᱞᱟᱹᱴᱩ ᱥᱟᱺᱰᱤ ᱠᱟᱱᱟᱭ, 2 ᱠᱮᱡᱤ ᱜᱟᱱᱮ ᱡᱤᱞᱟ᱾ ᱟᱪᱠᱟ ᱥᱚᱦᱚᱨᱟᱭ ᱢᱮ, ᱥᱚᱦᱚᱨᱟᱭ ᱢᱮ, ᱥᱚᱦᱚᱨᱟᱭ ᱢᱮ, ᱥᱚᱦᱚᱨᱟᱭ ᱢᱮ᱾ ᱤᱧ ᱥᱮᱫ ᱦᱤᱡᱩᱜ ᱠᱟᱱᱟ ᱱᱟᱦᱟᱜ᱾